ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱥᱟᱨᱚᱫᱟ ᱯᱨᱚᱥᱟᱫᱽ ᱠᱤᱥᱠᱩᱣᱟᱜ ᱚᱞ ᱞᱟᱦᱟᱜ ᱦᱚᱨ ᱨᱮ ᱨᱮᱭᱟᱜ ᱥᱟᱨ ᱠᱟᱛᱷᱟ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱪᱷᱚᱱᱫᱚ ᱠᱚᱵᱤ ᱢᱮᱱᱛᱮ ᱦᱚᱸ ᱥᱟᱨᱚᱫᱟ ᱯᱨᱚᱥᱟᱫᱟᱜ ᱩᱨᱩᱢ ᱫᱚ ᱞᱟᱦᱟᱜ ᱦᱚᱨ ᱨᱮ ᱱᱚᱣᱟ ᱨᱮᱭᱟᱜ ᱩᱱᱩᱫᱩᱜ ᱵᱚ ᱧᱮᱞ ᱫᱟᱲᱮᱭᱟᱜᱼᱟ᱾ ᱨᱤᱢᱤᱞ ᱧᱩᱛᱟᱹᱛ ᱠᱟᱲᱟᱝ ᱠᱟᱲᱟᱝ, ᱟᱸᱡᱚᱢ ᱦᱤᱡᱩᱜ ᱢᱩᱦᱤᱢ ᱟᱲᱟᱝ, ᱮᱱᱦᱚᱸ ᱦᱩᱭᱩᱜ ᱞᱟᱦᱟᱜ ᱦᱚᱨ ᱫᱚ ᱱᱚᱜᱼᱚᱭ ᱞᱮᱸᱡᱮᱫ ᱟᱠᱟᱱ, ᱜᱷᱩᱴᱩ ᱠᱷᱟᱨᱟᱝ ᱮᱠᱟᱞ ᱟᱠᱟᱱ, ᱡᱟᱸᱜᱟ ᱠᱤᱱ ᱦᱚᱸ ᱨᱟᱦᱟᱜ᱾ ᱯᱤᱞᱪᱩ ᱦᱟᱲᱟᱢ ᱯᱤᱞᱪᱩ ᱵᱩᱰᱷᱤ ᱨᱤᱱ ᱜᱟᱬᱟ ᱟᱨ ᱥᱟᱱᱛᱟᱲ ᱦᱚᱯᱚᱱ ᱦᱤᱴᱟᱝ ᱡᱟᱲᱟᱝ ᱠᱟᱛᱮ ᱦᱟᱸᱰᱮ ᱱᱟᱰᱮ ᱵᱚᱱ ᱛᱟᱦᱮᱱ ᱠᱟᱱᱛᱮ ᱵᱟᱵᱚᱱ ᱡᱩᱢᱤᱫ ᱫᱟᱲᱮᱭᱟᱜ ᱠᱟᱱᱟ᱾ ᱚᱱᱟ ᱠᱷᱟᱹᱛᱤᱨ ᱜᱮ ᱞᱟᱦᱟᱜ ᱦᱚᱨ ᱛᱮ ᱵᱟᱵᱚᱱ ᱛᱟᱲᱟᱢ ᱫᱟᱲᱮᱭᱟᱜ ᱠᱟᱱᱟ᱾ ᱠᱚᱵᱤ ᱥᱟᱨᱚᱫᱟ ᱯᱨᱚᱥᱟᱫᱽ ᱥᱟᱱᱟᱢ ᱥᱟᱱᱛᱟᱲ ᱪᱮᱫ ᱞᱮᱠᱟᱛᱮ ᱵᱚᱱ ᱡᱩᱢᱤᱫᱚᱜᱼᱟ, ᱚᱱᱟ ᱚᱱᱚᱬᱦᱮ ᱛᱟᱞᱟᱛᱮ ᱞᱟᱹᱭ ᱥᱚᱫᱚᱨ ᱟᱠᱟᱫᱟᱭ᱾ ᱥᱤᱞᱤ ᱥᱤᱞᱤ ᱥᱩᱛᱟᱹᱢ ᱛᱮᱵᱚ ᱛᱚᱯᱚᱞᱚᱜᱼᱟ ᱫᱮ, ᱵᱤᱦᱟᱨ, ᱵᱮᱝᱜᱚᱞ, ᱟᱥᱟᱢ, ᱩᱲᱤᱥᱥᱟ ᱦᱚᱲ᱾ ᱯᱤᱞᱪᱩ ᱦᱟᱲᱟᱢ ᱨᱮᱱ ᱦᱚᱯᱚᱱ ᱡᱚᱛᱚ, ᱢᱤᱫ ᱜᱮ ᱛᱟᱵᱚᱱ ᱫᱷᱩᱛᱤ ᱫᱚᱛᱚ, ᱢᱤᱫ ᱜᱮ ᱛᱟᱵᱚᱱ ᱜᱚ ᱯᱟᱹᱨᱥᱤ ᱨᱚᱲ᱾ ᱥᱤᱞᱤ ᱥᱤᱞᱤ ᱥᱩᱛᱟᱹᱢ ᱛᱮᱵᱚ ᱛᱚᱯᱚᱞᱚᱜᱼᱟ ᱫᱮ, ᱵᱤᱦᱟᱨ, ᱵᱮᱝᱜᱚᱞ, ᱟᱥᱟᱢ, ᱩᱲᱤᱥᱥᱟ ᱦᱚᱲ᱾ ᱥᱟᱹᱨᱤᱜᱮ ᱠᱤᱥᱠᱩ ᱜᱚᱢᱠᱮ ᱫᱚ ᱡᱟᱹᱛᱤ ᱫᱤᱥᱚᱢ ᱯᱟᱹᱨᱥᱤ ᱫᱩᱞᱟᱹᱲᱤᱭᱟᱹ ᱠᱟᱱ ᱜᱮᱭᱟᱭ᱾ ᱡᱟᱹᱛᱤ ᱦᱚᱲ ᱪᱤᱨᱜᱟᱹᱞ ᱠᱟᱠᱚ ᱞᱟᱹᱜᱤᱫ, ᱥᱟᱱᱛᱚᱨ ᱠᱟᱠᱚ ᱞᱟᱹᱜᱤᱫ ᱜᱷᱟᱱᱮ ᱜᱮ ᱚᱞ ᱵᱮᱞ ᱛᱟᱞᱟᱛᱮᱭ ᱞᱟᱹᱭ ᱟᱠᱚ ᱠᱟᱱᱟ ᱫᱚ, ᱥᱟᱱᱛᱟᱲ ᱫᱚᱵᱚᱱ ᱢᱤᱫ ᱜᱮᱭᱟ, ᱱᱚᱣᱟ ᱠᱟᱛᱷᱟ ᱵᱟᱰᱟᱭ ᱫᱚᱦᱚ ᱠᱟᱜ ᱯᱮ᱾ ᱯᱟᱹᱨᱥᱤ ᱦᱚᱸ ᱛᱟᱵᱚ ᱢᱤᱫ ᱜᱮᱭᱟ ᱟᱨ ᱚᱱᱟ ᱯᱟᱹᱨᱥᱤ ᱜᱮ ᱟᱵᱚᱣᱟᱜ ᱡᱟᱹᱛᱤ ᱫᱚᱭ ᱥᱩᱥᱟᱹᱨᱟ᱾ ᱡᱟᱱᱟᱢ ᱨᱚᱲ ᱨᱚᱲ ᱫᱚᱨᱮ, ᱫᱟᱨᱮ ᱫᱷᱤᱢᱟᱹᱱ ᱫᱮᱵᱚᱱ ᱟᱹᱪᱩᱨᱟ, ᱚᱠᱛᱚ ᱢᱟ ᱱᱚᱜᱼᱚᱭ ᱟᱱ, ᱫᱮᱞᱟ ᱵᱚᱭᱦᱟ ᱫᱮᱦᱚ ᱩᱥᱟᱹᱨᱟ, ᱢᱚᱱ ᱫᱮᱵᱚᱱ ᱟᱞᱟᱭᱟ, ᱯᱟᱹᱨᱥᱤ ᱜᱮᱵᱚᱱ ᱪᱟᱞᱟᱭᱟ, ᱡᱟᱱᱟᱢ ᱯᱟᱹᱨᱥᱤ ᱜᱮ ᱟᱵᱚ ᱡᱟᱹᱛᱤᱭ ᱥᱩᱥᱟᱹᱨᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱚ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾